ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱤᱧ ᱱᱟᱯᱟᱭ ᱨᱮᱯᱮ ᱛᱟᱦᱮᱸ ᱠᱚᱜᱼᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱱᱤᱛᱚᱜ ᱵᱟᱹᱵᱩ ᱟᱡ ᱵᱟᱵᱟ ᱦᱮᱡ ᱟᱠᱟᱱᱟ ᱰᱟᱞᱟ ᱜᱟᱹᱰᱤ ᱛᱮ, ᱵᱟᱡᱟᱨ ᱥᱮᱫ ᱨᱮ ᱤᱫᱤᱭᱮᱫ ᱞᱤᱧᱟ᱾ ᱴᱟᱭᱤᱢ ᱯᱟᱥ, ᱟᱡᱟᱜ ᱚᱱᱛᱮ ᱨᱮ ᱠᱟᱹᱢᱤ ᱢᱮᱱᱟᱜᱼᱟ ᱥᱮ, ᱟᱫᱚ ᱟᱹᱞᱤᱧ ᱦᱚᱸ ᱫᱟᱬᱟ ᱵᱟᱲᱟ ᱟᱹᱜᱩᱭᱟᱞᱤᱧ, ᱢᱚᱱᱮ ᱯᱷᱨᱮᱥ ᱞᱮᱠᱟ᱾ ᱢᱤᱫᱴᱟᱝ ᱠᱟᱹᱢᱤ ᱨᱮ ᱦᱮᱡ ᱞᱮᱱᱟᱭ ᱛᱟᱵᱚ, ᱟᱫᱚ ᱚᱱᱟᱛᱮ ᱟᱹᱞᱤᱧ ᱴᱷᱮᱱ ᱵᱚᱞᱚ ᱛᱚᱨᱟ ᱟᱠᱟᱱᱟᱭ᱾ ᱟᱫᱚ ᱵᱟᱡᱟᱨ ᱨᱮ ᱛᱟᱭ ᱠᱟᱹᱢᱤ ᱟᱨᱦᱚᱸ ᱢᱮᱱᱟᱜᱼᱟ, ᱪᱮᱫ ᱠᱚᱪᱚ ᱠᱤᱨᱤᱧ ᱵᱟᱲᱟ ᱞᱟᱹᱜᱤᱫ᱾ ᱚᱱᱟ ᱞᱟᱹᱜᱤᱫ ᱢᱮᱱᱮᱫᱼᱟᱭ, "ᱪᱚᱞᱚ ᱜᱚᱲᱚ ᱧᱚᱜ ᱟᱹᱧ ᱵᱤᱱ᱾" ᱫᱮᱡ ᱵᱟᱭ ᱫᱟᱲᱮᱭᱟᱜ ᱠᱟᱱᱟ᱾ ᱵᱟᱦᱨᱮ᱾ ᱤᱧ ᱢᱤᱫ ᱫᱷᱟᱣ ᱵᱟᱹᱧ ᱢᱩᱥᱠᱤᱞᱚᱜᱼᱟ᱾ ᱥᱟᱵ ᱢᱮ ᱵᱟ᱾ हम लोग कहाँ जा रहे हैं? बाजार। बाजार क्या खरीदेंगे? खजूर। खजूर। खजूर, खजूर। खजूर खरीदेंगे। ᱦᱮᱸ, ᱱᱚᱰᱮ ᱛᱟᱵᱚ ᱠᱤᱞᱳᱨ ᱥᱟᱢᱱᱟ ᱨᱮ ᱱᱚᱣᱟ ᱨᱤᱯᱮᱭᱟᱨᱤᱝ ᱫᱚᱠᱟᱱ ᱨᱮ ᱠᱟᱹᱡ ᱨᱤᱯᱮᱭᱟᱨᱤᱝ ᱧᱚᱜ ᱦᱩᱭᱩᱜ ᱠᱟᱱᱟ᱾ ᱪᱟᱠᱟ ᱪᱮᱫ ᱞᱮᱠᱟ ᱪᱚ ᱥᱟᱰᱮ ᱠᱟᱱᱟ ᱢᱮᱱᱮ, ᱚᱱᱟ ᱜᱮᱞᱮ ᱡᱩᱛᱨᱟᱹᱣ ᱧᱚᱜ ᱦᱚᱪᱚᱭᱮᱫᱼᱟ ᱱᱚᱰᱮ᱾ ᱠᱤᱨᱤᱧ ᱟᱠᱟᱫ ᱞᱤᱧ ᱞᱤᱪᱩ, ᱞᱤᱪᱩ ᱡᱚᱢᱮᱫᱼᱟ ᱞᱤᱧ ᱱᱤᱛᱚᱜ᱾ ᱪᱷᱟᱰᱟᱣ ᱠᱟᱛᱮ ᱡᱚᱢ ᱢᱮ᱾ ᱛᱤ ᱛᱮ, ᱛᱤ ᱛᱮ ᱪᱷᱟᱰᱟᱣ ᱢᱮ᱾ ᱱᱮ ᱱᱤᱱᱟᱹᱜ ᱛᱟᱵᱚ 50 ᱴᱟᱠᱟ ᱨᱮᱭᱟᱜ, ᱰᱷᱮᱨ ᱤᱫᱤ ᱞᱮᱠᱷᱟᱱ ᱠᱷᱟᱨᱟᱯᱚᱜ ᱠᱟᱱᱟ ᱥᱮ᱾ ᱟᱨ ᱟᱠᱚ ᱴᱷᱮᱱ ᱫᱚ ᱵᱮᱥ ᱜᱮ ᱛᱟᱦᱮᱱᱟ, ᱟᱨ ᱟᱯᱱᱟᱨ ᱚᱲᱟᱜ ᱤᱫᱤ ᱢᱮ, ᱢᱤᱫ ᱫᱤᱱ ᱦᱚᱸ ᱵᱟᱭ ᱞᱟᱥᱴᱤᱝᱟ᱾ ᱚᱱᱟᱛᱮ ᱠᱚᱢ ᱫᱷᱟᱨᱟ ᱜᱮᱞᱤᱧ ᱠᱤᱨᱤᱧ ᱟᱠᱟᱫᱼᱟ, ᱡᱚᱢ ᱪᱟᱵᱟ, ᱡᱚᱢ ᱪᱟᱵᱟ᱾ ᱵᱩᱡᱷᱟᱹᱣ? ᱵᱟᱹᱵᱩ ᱯᱩᱨᱟᱹ ᱡᱤᱫ ᱠᱮᱜᱼᱟᱭ᱾ ᱞᱤᱪᱩ ᱡᱚᱢ, ᱞᱤᱪᱩ ᱡᱚᱢ᱾ ᱪᱮᱫ ᱞᱮᱠᱟ ᱵᱩᱡᱷᱟᱹᱜ ᱠᱟᱱᱟ? ᱫᱚ ᱛᱟᱵᱚ ᱫᱚᱥᱟᱨ ᱫᱤᱱ ᱱᱟᱜ, ᱦᱚᱞᱟ ᱵᱷᱤᱰᱤᱭᱳ ᱵᱟᱹᱞᱤᱧ ᱠᱚᱱᱴᱤᱱᱤᱭᱩ ᱫᱟᱲᱮᱭᱟᱫᱟ᱾ ᱢᱮᱰᱤᱠᱮᱞ ᱠᱚᱞᱮ ᱪᱟᱞᱟᱣ ᱞᱮᱱᱟ ᱛᱟᱦᱮᱱ, ᱢᱮᱰᱤᱠᱮᱞ ᱢᱤᱫ ᱦᱚᱲ ᱯᱮᱲᱟ ᱦᱚᱲ ᱜᱮ ᱮᱰᱢᱤᱴ ᱞᱮᱱᱟ ᱠᱚ, ᱟᱫᱚ ᱩᱱᱠᱩ ᱧᱮᱞ ᱵᱟᱠᱷᱨᱟ ᱞᱮ ᱪᱟᱞᱟᱣ ᱞᱮᱱᱟ᱾ ᱟᱨ ᱜᱟᱭᱱᱤᱠ ᱣᱟᱨᱰ ᱠᱚᱨᱮ ᱢᱟ ᱟᱹᱛᱷᱟᱹᱲᱤᱭᱟᱹ ᱵᱷᱤᱰᱤᱭᱳ ᱦᱚᱸ ᱵᱟᱭ ᱜᱟᱱᱚᱜᱼᱟ, ᱪᱮᱫᱟᱜ ᱥᱮ ᱚᱸᱰᱮ ᱚᱠᱚᱭ ᱚᱠᱟ ᱚᱵᱚᱥᱛᱟ ᱨᱮ ᱛᱟᱦᱮᱱᱟᱭ ᱛᱟᱵᱚ᱾ ᱛᱚ ᱚᱱᱟᱛᱮ ᱚᱱᱟ ᱠᱚᱨᱮ ᱫᱚ ᱚᱱᱟ ᱨᱮᱱᱟᱜ ᱵᱷᱤᱰᱤᱭᱳ ᱠᱚᱫᱚ ᱵᱟᱹᱧ ᱟᱹᱜᱩ ᱞᱮᱜᱼᱟ᱾ ᱟᱨ ᱚᱱᱛᱮ ᱛᱚᱨᱟ ᱜᱮ ᱡᱚᱢ ᱛᱚᱨᱟ ᱠᱮᱜᱼᱟ ᱞᱮ ᱦᱳᱴᱮᱞ ᱨᱮ, ᱢᱮᱰᱤᱠᱮᱞ ᱥᱟᱢᱱᱟ ᱨᱮ᱾ ᱟᱨ ᱚᱱᱛᱮ ᱠᱷᱚᱱ ᱦᱮᱡ ᱠᱟᱛᱮ ᱵᱟᱹᱵᱩ ᱟᱡ ᱵᱟᱵᱟ ᱫᱚ ᱨᱩᱣᱟᱹᱲ ᱮᱱᱟᱭ ᱚᱲᱟᱜ ᱛᱮ᱾ ᱢᱤᱫᱴᱷᱮᱱ ᱴᱮᱱᱴ ᱚᱪᱚᱜ ᱛᱟᱦᱮᱸ ᱠᱟᱱᱟ, ᱚᱸᱰᱮ ᱯᱤᱞᱟ ᱠᱚ ᱚᱪᱚᱜ ᱦᱟᱱᱛᱟᱲᱮᱫ ᱛᱟᱦᱮᱸᱱ᱾ ᱟᱫᱚ ᱰᱟᱞᱟ ᱜᱟᱹᱰᱤ ᱟᱹᱜᱩ ᱠᱟᱛᱮᱫ ᱦᱮᱡ ᱞᱮᱱᱟᱭ ᱥᱮ, ᱚᱱᱟ ᱛᱮᱠᱚ ᱵᱷᱟᱹᱨᱤ ᱤᱫᱤ ᱠᱮᱜᱼᱟ ᱠᱚ᱾ ᱟᱨ ᱟᱹᱞᱤᱧ ᱫᱚ ᱦᱮᱡ ᱠᱟᱛᱮᱫ ᱛᱟᱭᱚᱢ ᱫᱚ ᱞᱟᱸᱜᱟ ᱜᱮ ᱵᱩᱡᱷᱟᱹᱣ ᱮᱱᱟ ᱥᱮ᱾ ᱱᱤᱛᱚᱜ ᱫᱚ ᱚᱱᱠᱟ ᱜᱮ ᱡᱟᱦᱟᱸ ᱥᱮᱫ ᱮᱢ ᱥᱮᱱᱚᱜᱼᱟ, ᱦᱮᱡ ᱞᱮᱱᱠᱷᱟᱱ ᱯᱩᱨᱟᱹ ᱤᱭᱟᱹ ᱜᱮ, ᱴᱟᱭᱟᱨᱰ ᱜᱮ ᱵᱩᱡᱷᱟᱹᱜᱼᱟ᱾ ᱚᱱᱟᱛᱮ ᱡᱟᱹᱯᱤᱫ ᱠᱟᱫᱟ ᱟᱹᱞᱤᱧ ᱟᱬᱜᱟᱛ ᱨᱮ, ᱟᱬᱜᱟᱛ ᱫᱚ ᱵᱟᱝ, 9ᱴᱟ ᱥᱟᱰᱮ ᱜᱚᱫ ᱮᱱᱟ ᱢᱮᱰᱤᱠᱮᱞ ᱥᱮᱫ ᱨᱮᱜᱮ, 8:30 ᱫᱷᱟᱹᱨᱤᱡ᱾ ᱟᱨ ᱛᱮᱦᱮᱧ ᱦᱚᱸ ᱩᱢ ᱵᱟᱲᱟ ᱦᱩᱭᱱᱟ᱾ ᱟᱨ ᱱᱚᱜᱼᱚᱭ ᱱᱤᱛᱚᱜ ᱱᱟᱦᱟᱜ ᱵᱟᱹᱵᱩ ᱫᱟᱠᱟᱭ ᱡᱚᱢ ᱞᱟᱹᱜᱤᱫ, ᱟᱡ ᱫᱚ ᱢᱟᱲᱟᱝ ᱨᱮ ᱩᱢ ᱟᱠᱟᱱᱟᱭ᱾ ᱟᱨ ᱪᱮᱫ ᱠᱚᱞᱤᱧ ᱟᱭᱴᱮᱢ ᱟᱠᱟᱫᱼᱟ ᱛᱮᱦᱮᱧ, ᱧᱮᱞ ᱧᱚᱜ ᱛᱟᱵᱚᱱ ᱯᱮ᱾ ᱱᱚᱜᱼᱚᱭ ᱛᱟᱵᱚ᱾ ᱰᱟᱹᱞᱤ᱾ ᱵᱟᱹᱴᱤ ᱨᱮᱜᱮᱧ ᱮᱢ ᱟᱠᱟᱫᱮᱭᱟ ᱫᱟᱠᱟ, ᱛᱷᱟᱹᱨᱤ ᱨᱮ ᱦᱟᱱᱛᱮ ᱱᱟᱛᱮ ᱦᱤᱨᱤᱡᱟᱭ ᱥᱮ, ᱚᱱᱟ ᱠᱷᱟᱹᱛᱤᱨ ᱵᱟᱹᱴᱤ ᱨᱮᱜᱮ ᱟᱹᱬᱤᱡ ᱫᱟᱠᱟ ᱠᱟᱱ ᱜᱮᱭᱟ ᱱᱟᱦᱟᱜ᱾ ᱟᱨ ᱱᱚᱣᱟ ᱫᱚ ᱟᱹᱞᱩ ᱛᱤᱠᱤ ᱟᱨ ᱪᱷᱳᱞᱟ ᱩᱛᱩ ᱟᱠᱟᱫ ᱟᱹᱧ᱾ ᱪᱷᱳᱞᱟ ᱠᱚᱫᱚ ᱰᱩᱵᱩᱡ ᱥᱟᱭ ᱟᱠᱟᱱᱟ᱾ ᱟᱨ ᱱᱚᱜᱼᱚᱭ ᱛᱟᱭ ᱟᱱᱰᱟ, ᱱᱚᱣᱟ ᱫᱚ ᱵᱟᱭ ᱡᱚᱢᱟᱭ ᱱᱩᱭ ᱫᱚ, ᱠᱤᱥᱳᱨ ᱫᱚ ᱠᱷᱟᱹᱞᱤ ᱚᱱᱟ ᱦᱳᱣᱟᱭᱤᱴᱟᱜ ᱜᱮ ᱡᱚᱢᱟᱭ᱾ ᱟᱨ ᱤᱧ ᱵᱟᱠᱷᱨᱟ ᱫᱚ ᱱᱚᱜᱼᱚᱭ ᱪᱷᱟᱰᱟᱣ ᱴᱷᱤᱠ ᱟᱠᱟᱫᱤᱧᱟ, ᱞᱟᱹᱭᱟᱠᱚ ᱚᱸᱰᱟ ᱠᱚ ᱵᱟᱠᱚ ᱪᱷᱟᱰᱟᱣᱟ, ᱚᱱᱟᱛᱮ ᱵᱟᱹᱵᱩ ᱜᱮ ᱱᱤᱭᱟᱹ ᱫᱷᱟᱣ ᱫᱚ, ᱢᱟᱱᱮ ᱱᱤᱭᱟᱹ ᱱᱮᱛᱟᱨ ᱫᱚᱧ ᱪᱷᱟᱰᱟᱣ ᱦᱚᱪᱚᱭᱮ ᱠᱟᱱᱟ ᱱᱤᱭᱟᱹ ᱥᱚᱢᱚᱭ ᱨᱮᱫᱚ᱾ ᱚᱸᱰᱟ ᱠᱚ ᱵᱟᱠᱚ ᱯᱚᱥᱟᱜᱟ ᱠᱚ ᱞᱟᱹᱭᱟ ᱥᱮ, ᱚᱱᱟᱛᱮ ᱛᱤᱠᱤᱭᱟᱜ ᱦᱚᱸ ᱵᱟᱹᱧ ᱪᱷᱟᱰᱟᱣ ᱠᱟᱱᱟ ᱛᱟᱵᱚᱱ᱾ ᱱᱚᱛᱮ ᱨᱮᱠᱚ ᱦᱟᱹᱴᱤᱧ ᱟᱠᱟᱫ ᱞᱤᱧᱟᱹ ᱢᱟᱨᱟᱝ ᱢᱟᱨᱟᱝ ᱩᱞ᱾ ᱱᱚᱣᱟ ᱱᱟᱜ ᱦᱚᱭᱚ ᱟᱛᱮᱱ ᱛᱟᱥᱮ ᱧᱚᱜ ᱠᱟᱜ ᱟᱹᱧ, ᱨᱚᱦᱚᱲ ᱧᱚᱜ ᱠᱟᱜ ᱟᱹᱧ ᱯᱮᱭᱟ ᱜᱟᱱ ᱨᱮᱦᱚᱸ᱾ ᱟᱨ ᱤᱧ ᱞᱟᱹᱜᱤᱫ ᱫᱚ ᱱᱟᱜ ᱦᱚᱞᱟᱱᱟᱜ ᱫᱟᱠᱟ ᱥᱟᱨᱮᱡ ᱞᱮᱱᱟ, ᱚᱱᱟᱜᱮ ᱫᱟᱜ ᱤᱧ ᱫᱩᱞ ᱟᱠᱟᱫᱼᱟ, ᱢᱟᱹᱰᱤ ᱫᱟᱠᱟ ᱟᱠᱟᱱᱟ, ᱚᱱᱟ ᱱᱟᱜ ᱤᱧ ᱡᱚᱢᱟ᱾ ᱟᱨ ᱱᱚᱣᱟ ᱟᱹᱬᱤᱡᱟᱜ ᱫᱚ ᱱᱟᱜ ᱫᱷᱤᱱᱟᱹᱝ᱾ ᱟᱨ ᱛᱮᱦᱮᱧ ᱫᱚ ᱪᱮᱞᱟᱝ ᱨᱮᱜᱮ ᱩᱛᱩ ᱦᱩᱭ ᱟᱠᱟᱱᱟ᱾ ᱱᱚᱜᱼᱚᱭ ᱵᱟᱨ ᱦᱚᱲ ᱞᱟᱹᱜᱤᱫ ᱫᱚ ᱤᱱᱟᱹᱜ ᱜᱮ᱾ ᱟᱨ ᱱᱤᱛᱚᱝ ᱠᱷᱚᱱ ᱜᱮ ᱯᱩᱨᱟᱹ ᱪᱟᱴ ᱪᱟᱴ ᱥᱤᱛᱩᱝ ᱠᱮᱜᱼᱟ, 8:30 ᱜᱮ ᱦᱩᱭ ᱟᱠᱟᱱᱟ, ᱚᱱᱟᱛᱮ ᱟᱬᱜᱟᱛ ᱨᱮ ᱩᱢ ᱵᱟᱲᱟ ᱦᱩᱭᱱᱟ᱾ ᱟᱨ ᱱᱚᱜᱼᱚᱭ ᱱᱚᱰᱮ ᱯᱚᱲᱚᱥᱤ ᱛᱟᱥᱮ ᱟᱠᱟᱫᱼᱟ ᱠᱚ ᱩᱞ, ᱟᱨ ᱱᱚᱰᱮ ᱫᱚ ᱟᱪᱟᱨ, ᱩᱞ ᱟᱪᱟᱨ᱾ ᱟᱨ ᱵᱟᱹᱥᱭᱟᱹᱢ ᱵᱟᱦᱟ ᱛᱟᱠᱚ, ᱵᱟᱹᱥᱭᱟᱹᱢ ᱮᱱ ᱫᱚ ᱱᱤᱛᱚᱜ ᱛᱤᱱᱟᱹᱜ ᱪᱮᱦᱨᱟ ᱯᱷᱩᱴᱟᱹᱣ ᱮᱱᱟ ᱵᱟᱹᱥᱭᱟᱹᱢ ᱵᱮᱲᱟ ᱨᱮ᱾ ᱚᱠᱚᱭ ᱠᱚ ᱛᱟᱵᱚᱱ ᱱᱚᱣᱟ ᱠᱚᱞᱚᱨ ᱫᱚᱨᱠᱟᱨ, ᱞᱟᱹᱭ ᱛᱟᱵᱚᱱ ᱯᱮ᱾ ᱟᱨ ᱵᱷᱩᱸᱰᱤ ᱠᱚᱦᱚᱸ ᱱᱟᱜ ᱯᱩᱨᱟᱹ ᱪᱮᱦᱨᱟ ᱚᱢᱚᱱᱮᱱᱟ᱾ ᱱᱚᱜᱼᱚ ᱱᱚᱝᱠᱟ ᱛᱟᱵᱚ ᱧᱮᱞᱚᱜ ᱠᱟᱱᱟ ᱵᱟᱜᱟᱱ ᱫᱚ᱾ ᱟᱨ ᱡᱷᱟᱴᱟ ᱦᱟᱫᱟᱜ ᱤᱧ ᱛᱟᱵᱚ ᱤᱭᱟᱹ ᱫᱚ, ᱠᱚᱦᱰᱟ ᱫᱚ ᱚᱱᱮ ᱨᱟᱠᱟᱵ ᱮᱱᱟ᱾ ᱡᱷᱟᱴᱟ ᱵᱮᱜᱚᱨ ᱴᱚᱲᱚᱢᱚᱲᱚᱜ ᱠᱟᱱ ᱛᱟᱦᱮᱱᱟ᱾ ᱪᱟᱸᱫᱚ ᱱᱤᱛᱚᱜ ᱠᱚᱭᱚᱜ ᱵᱟᱢ ᱫᱟᱲᱮᱭᱟᱭᱟ᱾ ᱛᱮᱦᱮᱧ ᱦᱚᱸ ᱱᱚᱰᱮ ᱜᱮ ᱤᱥᱤᱱ ᱦᱩᱭᱱᱟ ᱛᱟᱵᱚ, ᱪᱩᱞᱦᱟᱹ ᱨᱮᱜᱮ᱾ ᱵᱩᱞᱩᱝ ᱪᱮᱫ ᱨᱮ ᱵᱟᱭ ᱟᱫᱟ ᱟᱠᱟᱱᱟ? ᱚ ᱦᱚ ᱦᱚ ᱦᱚ᱾ ᱫᱚ ᱛᱟᱵᱚ ᱟᱨᱦᱚᱸ ᱫᱚᱥᱟᱨ ᱫᱤᱱ, ᱵᱷᱤᱰᱤᱭᱳ ᱵᱟᱭ ᱢᱩᱪᱟᱹᱫᱚᱜ ᱠᱟᱱ ᱜᱮᱭᱟ᱾ ᱢᱟᱱᱮ ᱛᱮᱥᱟᱨ ᱫᱤᱱ ᱠᱟᱱᱟ ᱛᱮᱦᱮᱧ ᱫᱚ᱾ ᱢᱟᱱᱮ ᱩᱢ ᱵᱟᱲᱟ ᱠᱟᱛᱮᱱ ᱱᱚᱰᱮ ᱵᱚᱥ ᱥᱴᱚᱯᱮᱡᱽ ᱨᱮᱞᱤᱧ ᱛᱤᱸᱜᱩ ᱟᱠᱟᱱᱟ, ᱟᱹᱞᱤᱧᱟᱜ ᱥᱴᱚᱯᱮᱡᱽ ᱨᱮ᱾ ᱪᱟᱣᱞᱮ ᱛᱟᱹᱞᱤᱧ ᱪᱟᱵᱟ ᱟᱠᱟᱱᱟ, ᱚᱲᱟᱜ ᱠᱷᱚᱱ ᱫᱟᱠᱟ ᱠᱚ ᱵᱷᱮᱡᱟ ᱟᱠᱟᱫᱼᱟ, ᱚᱱᱟᱜᱮ ᱱᱟᱦᱟᱜ ᱵᱚᱥ ᱛᱮ ᱨᱤᱥᱤᱵᱷ ᱞᱤᱧ ᱦᱮᱡ ᱟᱠᱟᱱᱟ᱾ ᱟᱫᱚ ᱱᱤᱛᱚᱜ ᱱᱟᱦᱟᱜ ᱦᱤᱡᱩᱜ ᱞᱟᱹᱜᱤᱫ ᱵᱚᱥ, ᱟᱹᱣᱨᱤ ᱥᱮᱴᱮᱨ ᱜᱚᱫᱚᱜᱼᱟ, ᱦᱮᱸ ᱪᱮ ᱵᱟᱝ? ᱟᱨ ᱪᱟᱣᱞᱮ ᱵᱷᱮᱡᱟ ᱛᱮᱢᱟ ᱟᱨᱦᱚᱸ ᱤᱥᱤᱱ ᱛᱮᱢᱟ ᱟᱨᱦᱚᱸ ᱨᱮᱸᱜᱮᱡ ᱞᱤᱧᱟ, ᱚᱱᱟᱛᱮ ᱫᱟᱠᱟ ᱜᱮ ᱰᱟᱭᱨᱮᱠᱴ ᱞᱤᱧ ᱵᱷᱮᱡᱟ ᱦᱚᱪᱚ ᱟᱠᱟᱫ ᱠᱚᱣᱟ ᱱᱟᱦᱟᱜ᱾ ᱟᱨ ᱵᱟᱹᱵᱩ ᱦᱚᱸ ᱛᱮᱦᱮᱧ ᱟᱡᱛᱮ ᱩᱢ ᱟᱠᱟᱱᱟ, ᱯᱩᱨᱟᱹ ᱯᱷᱨᱮᱥ᱾ ᱪᱷᱤ, ᱟᱨ ᱥᱤᱛᱩᱝ ᱢᱟ ᱱᱤᱛᱚᱜ ᱠᱷᱚᱱ ᱜᱮ ᱵᱟᱨᱟᱫ ᱵᱟᱨᱟᱫ᱾ ᱵᱟᱨᱟᱫ ᱵᱟᱨᱟᱫ᱾ ᱟᱨ ᱪᱮᱫ ᱠᱚ ᱱᱟᱦᱟᱜ ᱠᱚ ᱵᱷᱮᱡᱟ ᱟᱹᱞᱤᱧ ᱠᱟᱱᱟ, ᱚᱱᱟ ᱫᱚ ᱱᱟᱦᱟᱜ ᱞᱤᱧ ᱫᱮᱠᱷᱟᱣ ᱟᱯᱮᱭᱟ᱾ ᱦᱟᱯᱮ ᱵᱚᱥ ᱟᱹᱣᱨᱤ ᱥᱮᱴᱮᱨᱚᱜᱼᱟ᱾ ᱨᱮᱸᱜᱮᱡ ᱟᱠᱟᱫ ᱞᱤᱧᱟ ᱯᱩᱨᱟᱹ, ᱦᱮᱸ ᱪᱮ ᱵᱟᱝ? ᱦᱮᱸ? ᱯᱩᱨᱱᱟ ᱜᱟᱹᱰᱤ᱾ ᱟᱨ ᱯᱷᱟᱭᱱᱟᱞᱤ ᱵᱷᱮᱡᱟ ᱟᱫ ᱞᱤᱧᱟ ᱠᱚ, ᱨᱤᱥᱤᱵᱷ ᱠᱮᱜᱼᱟ ᱞᱤᱧ ᱛᱟᱵᱚ᱾ ᱵᱚᱥ ᱠᱷᱚᱱ ᱫᱚ ᱟᱹᱜᱩ ᱠᱮᱜᱼᱟ ᱞᱤᱧ᱾ ᱪᱮᱫ ᱵᱟᱵᱮᱨ ᱠᱚᱛᱮ ᱠᱚ ᱛᱚᱞ ᱟᱠᱟᱜᱼᱟ ᱱᱚᱜᱼᱚᱭ᱾ ᱴᱮᱸᱰ ᱵᱟᱵᱮᱨ ᱛᱮ ᱩᱛᱟᱹᱨ ᱵᱟᱠᱚ ᱛᱚᱞ ᱟᱠᱟᱜᱼᱟ᱾ ᱦᱤᱡᱩᱜ ᱢᱮ ᱵᱟ᱾ ᱚᱪᱚᱜ ᱢᱮ ᱟᱢ ᱜᱮ᱾ ᱵᱟᱢ ᱫᱟᱲᱮᱭᱟᱜ ᱠᱟᱱᱟ᱾ ᱪᱮᱫ ᱠᱚ ᱵᱟᱝ ᱢᱮᱱᱟᱜᱼᱟ? ᱨᱟᱭᱤᱴ᱾ ᱱᱚᱸᱰᱮ ᱢᱮᱱᱟᱜᱼᱟ ᱫᱟᱠᱟ᱾ ᱴᱤᱯᱤᱱ ᱫᱟᱠᱟ᱾ ᱟᱨᱦᱚᱸ ᱢᱮᱱᱟᱜᱼᱟ ᱱᱚᱸᱰᱮ᱾ ᱪᱮᱫ ᱠᱚ ᱵᱟᱝ? ᱨᱟᱭᱤᱴ᱾ ᱪᱮᱫ? ᱚᱠᱚᱭ ᱵᱷᱮᱡᱟ ᱟᱠᱟᱫ ᱢᱮ? ᱩᱱᱤ, ᱤᱭᱟᱹ, ᱵᱚᱥ ᱵᱟᱞᱟ᱾ ᱵᱚᱥ ᱵᱟᱞᱟᱭ ᱵᱷᱮᱡᱟ ᱟᱠᱟᱫ ᱢᱮ? ᱩᱱᱤ ᱢᱟᱭ ᱟᱹᱜᱩ ᱥᱮᱴᱮᱨᱟᱫ ᱢᱮ᱾ ᱚᱠᱚᱭ ᱵᱷᱟᱡᱟ ᱟᱠᱟᱫ ᱟᱭ, ᱵᱷᱟᱡᱟ? ᱪᱤᱞᱤ ᱟᱭᱳ? ᱢᱚᱴᱟ᱾ ᱢᱚᱴᱚᱱ ᱟᱭᱳ᱾ ᱟᱭᱳ, ᱱᱚᱰᱮ ᱟᱹᱰᱤ ᱜᱟᱱ ᱢᱮᱱᱟᱜ ᱫᱚ ᱨᱮ᱾ ᱱᱚᱜᱼᱚᱭ ᱢᱤᱫᱴᱟᱝ᱾ ᱚᱢᱩᱞ ᱠᱩᱞ᱾ ᱦᱮᱸ, 12 ᱵᱟᱡᱟᱣ ᱪᱟᱵᱟ ᱠᱮᱜᱼᱟᱭ᱾ Mango juice. Frooti. Sprite, ᱡᱚᱛᱚ ᱵᱟ ᱟᱭᱤᱥ ᱟᱠᱟᱱᱟ, ᱟᱭᱤᱥ ᱵᱚᱨᱚᱯᱷ ᱪᱟᱵᱟ ᱟᱠᱟᱱᱟ᱾ ᱦᱮᱸ? ᱩᱱᱟᱹᱜ ᱴᱷᱚᱱᱰᱟ ᱴᱷᱚᱱᱰᱟ ᱫᱚ ᱟᱞᱚᱢ ᱧᱩᱭᱟ, ᱱᱚᱣᱟ ᱦᱚᱸ ᱯᱩᱨᱟᱹ ᱵᱚᱨᱚᱯᱷ ᱟᱠᱟᱱᱟ᱾ ᱦᱟᱯᱮ ᱛᱟᱦᱮᱸ ᱧᱚᱜ ᱞᱮᱱ ᱜᱮ ᱱᱚᱛᱮ ᱨᱮ, ᱦᱳᱭ᱾ ᱩᱱᱟᱹᱜ ᱵᱚᱨᱚᱯᱷ ᱵᱚᱨᱚᱯᱷ ᱫᱚ ᱵᱟᱠᱚ ᱧᱩᱭᱟ, ᱵᱟᱠᱷᱟᱱ ᱠᱷᱟᱸ ᱠᱷᱩᱸ᱾ ᱱᱚᱰᱮ ᱪᱮᱫ ᱠᱚ ᱢᱮᱱᱟᱜᱼᱟ? ᱮᱠᱮᱱ ᱫᱟᱠᱟ ᱪᱮ ᱵᱟ ᱩᱛᱩ ᱠᱚ? ᱱᱚᱜᱼᱚᱭ ᱠᱚ ᱵᱷᱮᱡᱟ ᱟᱠᱟᱫ ᱞᱤᱧᱟ ᱩᱛᱩ, ᱢᱤᱠᱥᱪᱟᱨ ᱩᱛᱩ᱾ ᱢᱤᱠᱥᱪᱟᱨ ᱠᱚ ᱵᱷᱮᱡᱟ ᱟᱠᱟᱫᱼᱟ, ᱩᱛᱩ ᱵᱟᱠᱚ ᱤᱥᱤᱱ ᱜᱚᱫ ᱞᱮᱫᱼᱟ ᱯᱟᱞᱮᱱᱚᱜ᱾ ᱪᱮᱫ ᱞᱟᱝ ᱩᱛᱩᱭᱟ ᱪᱮ ᱵᱟ, ᱪᱮᱫ ᱥᱟᱜ ᱞᱟᱝ ᱡᱚᱢᱟ? ᱨᱟᱹᱥᱠᱟᱹ ᱛᱟᱭ ᱧᱮᱞ᱾ ᱛᱟᱛᱟᱣ ᱴᱷᱤᱠ ᱞᱮᱱᱟᱭ ᱛᱟᱵᱚ, ᱯᱩᱨᱟᱹ ᱡᱚᱢ ᱩᱛᱟᱹᱨᱮᱜᱼᱟᱭ ᱟᱡ ᱫᱚ᱾ ᱱᱚᱣᱟ ᱩᱛᱩ ᱥᱟᱜ ᱜᱮ ᱵᱟᱪᱚᱜᱼᱟ, ᱢᱤᱠᱥᱪᱟᱨ ᱩᱛᱩ ᱥᱟᱜ᱾ ᱟᱬᱜᱟᱛ ᱠᱷᱚᱱ ᱫᱟᱠᱟ ᱨᱮᱸᱜᱮᱡ ᱠᱟᱱᱟ ᱱᱤᱭᱟᱹ ᱵᱟᱨᱥᱤᱧ᱾ ᱠᱟᱸᱣ ᱠᱟᱸᱣ ᱠᱟᱱᱟᱭ ᱟᱡ ᱢᱟᱲᱟᱝ᱾ ᱟᱭᱴᱮᱢ ᱵᱩᱡᱷᱟᱹᱜ ᱠᱟᱱᱟ? ᱦᱮᱸ ᱵᱟ? ᱴᱷᱤᱠ ᱜᱮᱭᱟ ᱛᱚ? ᱪᱮᱫ ᱰᱟᱴᱟ ᱥᱮᱱ? ᱪᱮᱫ ᱠᱚᱪᱚᱢ ᱡᱚᱢᱮᱜᱼᱟ ᱯᱟᱞᱮᱱ? ᱚᱠᱟ ᱥᱮᱫ ᱛᱮ ᱦᱟᱹᱥᱩᱭᱮᱫ ᱢᱮᱭᱟ, ᱚᱱᱠᱟ ᱥᱮᱫ ᱛᱮᱫᱚ ᱟᱞᱚ ᱠᱟᱹᱴᱨᱩᱵᱟᱢ, ᱮᱴᱟᱜ ᱥᱮᱫ ᱛᱮ ᱜᱮᱨ ᱢᱮ᱾ ᱫᱮᱠᱷᱟ, ᱱᱚᱜᱼᱚ ᱱᱚᱰᱮ ᱦᱟᱹᱥᱩᱭᱮᱫ ᱢᱮᱭᱟ ᱪᱮ? ᱠᱷᱚᱭᱟ ᱪᱟᱵᱟ ᱟᱠᱟᱫ ᱢᱮᱭᱟ ᱠᱚ᱾ ᱦᱳᱭ, ᱢᱟ ᱡᱚᱢ, ᱫᱷᱤᱨᱮ ᱫᱷᱤᱨᱮ ᱡᱚᱢ᱾ ᱡᱟᱦᱟᱱᱟᱜ ᱜᱮ ᱱᱟᱦᱟᱜ ᱩᱛᱩ ᱦᱩᱭᱩᱜᱼᱟ ᱟᱨ ᱡᱚᱢ ᱦᱩᱭᱩᱜᱼᱟ, ᱢᱤᱠᱥᱪᱟᱨ ᱥᱟᱜ ᱫᱚ ᱱᱟᱦᱟᱜ ᱵᱟᱭ ᱡᱚᱢᱚᱜᱚᱜᱼᱟ᱾ ᱵᱟᱹᱵᱩᱣᱟᱜ ᱫᱚ ᱡᱚᱢᱚᱜᱚᱜᱼᱟ, ᱤᱧᱟᱹᱜ ᱵᱟᱭ ᱡᱚᱢᱚᱜᱚᱜᱼᱟ᱾ ᱟᱪᱪᱷᱟ, ᱛᱚ ᱴᱷᱤᱠ ᱜᱮᱭᱟ ᱛᱟᱵᱚ, ᱟᱨ ᱡᱟᱹᱥᱛᱤ ᱵᱟᱵᱚ ᱫᱤᱱᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜᱼᱟ ᱵᱚ᱾ ᱪᱮᱫ ᱞᱮᱠᱟ ᱢᱮᱱᱟᱜ ᱯᱮᱭᱟ ᱱᱟᱦᱟᱜ? ᱟᱨ ᱚᱱᱠᱟ ᱜᱮ ᱱᱤᱛᱚᱜ 3 ᱫᱤᱱ ᱨᱮ ᱩᱛᱟᱹᱨ ᱢᱤᱫᱴᱟᱝ ᱵᱷᱤᱰᱤᱭᱳ ᱠᱚᱢᱯᱞᱤᱴ᱾ ᱟᱞᱚ ᱥᱮ, ᱪᱮᱛᱟᱱ ᱨᱮ ᱚᱡᱽᱨᱟ ᱧᱩᱨᱩᱜ ᱠᱟᱱᱟ, ᱴᱷᱤᱠᱟᱹᱭᱮᱫ ᱟᱢ ᱪᱮ ᱵᱟᱝ? ᱦᱮᱸ? ᱚᱞᱚᱜ ᱠᱟᱱᱟᱢ ᱪᱮ ᱵᱟᱝᱟ ᱟᱢ? ᱵᱩᱫᱷᱤ ᱵᱟᱭ ᱵᱩᱡᱷᱟᱹᱜ ᱠᱟᱱᱟ᱾ ᱦᱮᱸ᱾ ᱛᱚ ᱴᱷᱤᱠ ᱜᱮᱭᱟ ᱛᱟᱵᱚ, ᱟᱨ ᱱᱟᱜ ᱱᱮᱠᱥᱴ ᱵᱷᱤᱰᱤᱭᱳ ᱨᱮ ᱧᱟᱯᱟᱢ ᱟᱵᱚ᱾ ᱱᱚᱣᱟ ᱵᱷᱤᱰᱤᱭᱳ ᱫᱚ ᱱᱚᱰᱮ ᱜᱮ, ᱵᱟᱠᱷᱟᱱ ᱱᱚᱣᱟ ᱵᱷᱤᱰᱤᱭᱳ ᱫᱚ ᱢᱤᱫ ᱦᱟᱴ ᱨᱮᱦᱚᱸ ᱵᱟᱭ ᱢᱩᱪᱟᱹᱫᱚᱜᱼᱟ ᱱᱟᱜ᱾ ᱥᱚᱨᱴ ᱫᱷᱟᱨᱟ ᱵᱷᱤᱰᱤᱭᱳ ᱠᱟᱱᱟ, ᱪᱮᱫ ᱞᱮᱠᱟ ᱵᱩᱡᱷᱟᱹᱣ ᱠᱮᱜᱼᱟ ᱯᱮ? ᱢᱚᱴᱟᱢᱩᱴᱤ ᱟᱵᱚ ᱱᱟᱜ ᱴᱷᱤᱠ ᱜᱮ ᱱᱟᱜ ᱢᱮᱱᱟᱜ ᱵᱚᱱᱟ᱾ ᱤᱱᱠᱟᱹ ᱱᱟᱜ ᱱᱟᱥᱮᱱᱟᱜ ᱢᱮᱫ ᱠᱚ ᱧᱮᱞ ᱟᱛᱮᱫ ᱯᱮ ᱴᱷᱤᱠᱟᱹ ᱫᱟᱲᱮᱭᱟᱜ ᱠᱟᱱᱟ ᱱᱟᱥᱮᱱᱟᱜ ᱯᱨᱚᱵᱞᱮᱢ᱾ ᱞᱟᱛᱟᱨ ᱨᱮ ᱟᱞᱚᱢ ᱫᱚᱦᱚᱭᱟ, ᱵᱟᱝᱠᱷᱟᱱ ᱫᱚ ᱚᱡᱽᱨᱟᱜᱼᱟ᱾ ᱟᱞᱚᱢ ᱫᱚᱦᱚᱭᱟ ᱞᱟᱛᱟᱨ ᱨᱮ ᱵᱟᱝ᱾ ᱵᱟᱭ ᱵᱟᱭ᱾